ᱢᱩᱲᱩᱫ ᱤᱨ ᱫᱚ ᱚᱠᱟ ᱠᱚ ᱢᱮᱛᱟᱜ ᱠᱟᱱᱟ? ᱟᱫᱚ ᱱᱟᱭᱠᱮ ᱵᱟᱵᱟ ᱱᱟᱦᱟᱜ ᱵᱟᱨ ᱦᱟᱞᱟ ᱛᱟᱞᱟ ᱦᱩᱲᱩᱭ ᱤᱨᱟ ᱯᱳᱭᱞᱳ᱾ ᱟᱛᱳ ᱡᱟᱠᱟᱛ ᱛᱮ ᱵᱚᱸᱜᱟᱭ ᱫᱟᱠᱚ ᱡᱟᱱᱛᱷᱟᱲ ᱨᱮ, ᱟᱨ ᱟᱢᱟᱜ ᱚᱲᱟᱜ ᱛᱮᱫᱚ ᱟᱢᱟᱜ ᱚᱲᱟᱜ ᱨᱮ ᱫᱟᱠᱟᱢ ᱵᱚᱸᱜᱟᱭᱮᱫᱟ᱾ ᱟᱪᱪᱷᱟ, ᱡᱚᱦᱟᱨ ᱜᱩᱨᱩ ᱵᱟᱵᱟ᱾ ᱦᱮᱸ, ᱢᱟ ᱡᱚᱦᱟᱨ, ᱡᱚᱦᱟᱨ᱾ ᱟᱫᱚ ᱱᱟᱦᱟᱜ ᱵᱟᱹᱫᱽ ᱠᱷᱮᱛ ᱨᱮ ᱢᱟ ᱦᱩᱲᱩ ᱵᱤᱞᱤᱭᱮᱱᱟ᱾ ᱟᱫᱚ ᱦᱩᱲᱩ ᱵᱤᱞᱤᱭᱮᱱ ᱠᱷᱟᱱ ᱱᱟᱦᱟᱜ ᱟᱫᱚ ᱱᱤᱛᱚᱜ ᱢᱤᱫᱴᱮᱱ ᱤᱨᱚᱜ ᱥᱟᱞᱮ ᱢᱮᱱᱛᱮ ᱢᱤᱫᱴᱮᱱ ᱵᱚᱸᱜᱟ ᱦᱮᱱᱟᱜᱼᱟ ᱛᱟᱵᱚᱱ᱾ ᱦᱳᱭ, ᱟᱫᱚ ᱱᱟᱦᱟᱜ ᱱᱚᱣᱟ ᱤᱨᱚᱜ ᱥᱟᱞᱮ ᱵᱚᱸᱜᱟ ᱵᱟᱠᱷᱨᱟ ᱛᱮᱜᱮ ᱟᱢ ᱢᱤᱫ ᱵᱟᱨ ᱠᱟᱛᱷᱟ ᱛᱷᱩᱛᱤ ᱛᱟᱵᱚᱱ ᱢᱮ᱾ ᱦᱳᱭ, ᱟᱫᱚ ᱟᱵᱚ ᱱᱟᱦᱟᱜ ᱪᱟᱥᱵᱟᱥ ᱠᱟᱛᱮ ᱡᱚᱢ ᱟᱯᱟᱥᱩᱞᱚᱜ ᱦᱚᱲ ᱠᱟᱱᱟ ᱵᱚᱱ᱾ ᱟᱫᱚ ᱞᱤᱴᱟᱹ ᱜᱚᱸᱥᱟᱭᱟᱜ ᱦᱩᱫᱤᱥ ᱫᱤᱥᱟᱹᱛᱮ ᱟᱵᱚ ᱫᱚ ᱱᱟᱦᱟᱜ ᱤᱛᱟᱹ ᱨᱮᱫᱚ ᱡᱚᱠᱷᱚᱱ ᱵᱚᱱ ᱮᱨ ᱮᱫᱟ, ᱮᱨᱚᱜ ᱥᱟᱞᱮ ᱵᱚᱱ ᱵᱚᱸᱜᱟᱜ ᱠᱟᱱᱟ᱾ ᱦᱳᱭ᱾ ᱛᱟᱨ ᱢᱟᱱᱮ ᱟᱢ ᱡᱩᱫᱤ ᱤᱛᱟᱹᱢ ᱮᱨᱟ, ᱚᱱᱟᱨᱮ ᱡᱩᱫᱤ ᱪᱟᱸᱫᱳ ᱵᱚᱸᱜᱟ ᱵᱟᱭ ᱡᱟᱹᱲᱤᱭᱟᱛᱟᱢᱟ, ᱥᱮ ᱪᱟᱸᱫᱳ ᱵᱚᱸᱜᱟ ᱡᱩᱫᱤ ᱥᱚᱦᱚᱫ ᱵᱟᱭ ᱛᱟᱦᱮᱱᱟ, ᱛᱟᱦᱞᱮ ᱟᱢᱟᱜ ᱪᱟᱥ ᱫᱚ ᱟᱨᱡᱟᱣ ᱫᱚ ᱵᱟᱝ ᱜᱮ ᱦᱩᱭᱩᱜᱼᱟ᱾ ᱚᱱᱟᱛᱮ ᱚᱱᱟ ᱮᱨᱚᱜ ᱥᱟᱞᱮ ᱥᱚᱢᱚᱭ ᱵᱚᱱ ᱵᱟᱠᱷᱮᱲᱟ ᱡᱮ, "ᱦᱚᱭ ᱫᱟᱜ ᱦᱩᱫᱩᱲ ᱫᱟᱜ, ᱦᱟᱠᱨᱟᱣ ᱟᱹᱜᱩ ᱰᱟᱠᱨᱟᱣ ᱟᱹᱜᱩᱭ ᱯᱮ, ᱟᱨ ᱱᱟᱭᱛᱮ ᱱᱟᱯᱟᱭ ᱛᱮ ᱚᱢᱚᱱ ᱠᱚᱜ ᱟᱝᱠᱩᱨ ᱠᱚᱜ ᱢᱟ, ᱜᱟᱹᱪᱷᱤ ᱠᱚᱜ ᱢᱟ", ᱱᱚᱣᱟ ᱠᱚᱵᱚᱱ ᱵᱟᱠᱷᱮᱲᱟ ᱟᱨᱠᱤ᱾ ᱟᱪᱪᱷᱟ, ᱟᱪᱪᱷᱟ᱾ ᱟᱫᱚ ᱛᱟᱦᱞᱮ ᱡᱚᱠᱷᱚᱱ ᱮᱨᱚᱜ ᱥᱟᱞᱮ ᱵᱚᱱ ᱵᱚᱸᱜᱟ ᱠᱮᱫᱟ, ᱩᱪᱟᱹᱲ ᱥᱟᱞᱮ ᱥᱮ ᱟᱹᱥᱟᱹᱲᱤᱭᱟᱹ ᱥᱮ ᱦᱟᱹᱨᱭᱟᱹᱲ ᱥᱤᱢ ᱵᱚᱱ ᱵᱚᱸᱜᱟ ᱠᱮᱫᱟ, ᱟᱫᱚ ᱦᱩᱲᱩ ᱵᱤᱞᱤᱭᱮᱱᱟ᱾ ᱦᱳᱭ᱾ ᱛᱟᱦᱞᱮ ᱦᱟᱱᱮ ᱡᱮᱢᱚᱱ ᱵᱟᱦᱟ ᱵᱚᱸᱜᱟ ᱨᱮ ᱡᱮ ᱜᱚᱴᱟ ᱫᱷᱟᱹᱨᱛᱤ ᱯᱩᱨᱤ ᱡᱚᱠᱷᱚᱱ ᱱᱟᱣᱟ ᱥᱟᱡᱽᱛᱮ ᱥᱟᱡᱟᱜ ᱠᱟᱱᱟ, ᱥᱟᱨᱡᱚᱢ ᱢᱟᱛᱠᱚᱢ ᱵᱟᱦᱟᱜ ᱠᱟᱱᱟ, ᱱᱟᱣᱟ ᱥᱟᱠᱟᱢ, ᱱᱟᱣᱟ ᱟᱲᱟᱜ, ᱱᱟᱣᱟ ᱡᱚ, ᱵᱟᱦᱟ, ᱚᱱᱟ ᱡᱮᱢᱚᱱ ᱵᱟᱵᱚᱱ ᱡᱚᱢ ᱟᱠᱟᱫᱟ ᱵᱤᱱᱟᱹ ᱵᱚᱸᱜᱟ ᱵᱩᱨᱩ ᱛᱮ᱾ ᱚᱱᱠᱟ ᱜᱮ ᱛᱮᱦᱮᱧ ᱡᱟᱦᱟᱸ ᱦᱩᱲᱩ ᱵᱚᱱ ᱟᱨᱡᱟᱣ ᱠᱮᱫ ᱫᱚ, ᱚᱱᱟ ᱟᱵᱚ ᱵᱟᱝ ᱵᱚᱸᱜᱟ ᱵᱩᱨᱩ ᱠᱟᱛᱮ ᱵᱟᱵᱚᱱ ᱡᱚᱢᱟ᱾ ᱟᱪᱪᱷᱟ, ᱟᱪᱪᱷᱟ᱾ ᱚᱱᱟ ᱜᱮᱠᱚ ᱢᱮᱛᱟᱜ ᱠᱟᱱᱟ ᱤᱨᱚᱜ ᱥᱟᱞᱮ ᱵᱚᱸᱜᱟ ᱵᱩᱨᱩ, ᱚᱱᱟ ᱜᱮᱠᱚ ᱢᱮᱛᱟᱜ ᱠᱟᱱᱟ ᱡᱟᱱᱛᱷᱟᱲ, ᱚᱱᱟ ᱜᱮᱠᱚ ᱢᱮᱛᱟᱜ ᱠᱟᱱᱟ ᱱᱟᱹᱣᱟᱹᱭ, ᱮᱢᱟᱱ ᱮᱢᱟᱱ ᱠᱟᱛᱷᱟ ᱠᱚ ᱞᱟᱹᱭᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱦᱟᱸᱜ ᱟᱢᱫᱟ ᱠᱟᱛᱷᱟ ᱢᱮᱱᱟᱜᱼᱟ, ᱡᱮᱢᱚᱱ ᱢᱩᱴ ᱤᱨ ᱢᱮᱱᱟᱜᱼᱟ, ᱟᱨ ᱚᱱᱮ ᱪᱮᱫ ᱞᱮᱠᱟ ᱱᱟᱦᱟᱜ ᱵᱚᱱ ᱱᱟᱹᱣᱟᱹᱭᱟ, ᱱᱟᱹᱣᱟᱹᱭ ᱢᱤᱫᱴᱟᱝ ᱠᱟᱱᱟ, ᱤᱨᱚᱜ ᱥᱟᱞᱮ ᱵᱚᱸᱜᱟ ᱵᱩᱨᱩ ᱢᱤᱫᱴᱟᱝ ᱠᱟᱱᱟ, ᱟᱨ ᱚᱱᱟ ᱫᱚ ᱢᱤᱫᱴᱟᱝ ᱠᱟᱹᱢᱤ ᱜᱮ ᱚᱱᱠᱟ ᱵᱷᱮᱜᱟᱨ ᱵᱷᱮᱜᱟᱨ ᱦᱟᱹᱴᱤᱧ ᱢᱮᱱᱟᱜᱼᱟ᱾ ᱟᱪᱪᱷᱟ, ᱟᱪᱪᱷᱟ᱾ ᱟᱫᱚ ᱱᱤᱛᱚᱜ ᱧᱮᱞᱚᱜ ᱠᱟᱱᱟ ᱡᱮ ᱯᱟᱹᱦᱤᱞ ᱞᱮᱠᱟ ᱠᱷᱚᱱ ᱫᱚ ᱡᱚᱢᱟᱜ ᱧᱩᱣᱟᱜ ᱫᱚᱵᱚᱱ ᱥᱟᱧᱪᱟᱣ ᱧᱚᱜ ᱟᱠᱟᱫ ᱜᱮᱭᱟ᱾ ᱟᱫᱚ ᱚᱱᱠᱟ ᱞᱮᱠᱟᱛᱮ ᱚᱱᱟ ᱜᱚᱰᱟ ᱦᱩᱲᱩ ᱠᱚᱫᱚ ᱚᱱᱠᱟ ᱫᱚ ᱪᱟᱥᱵᱟᱥ ᱫᱚ ᱵᱟᱝ ᱦᱩᱭᱩᱜ ᱠᱟᱱᱟ᱾ ᱦᱳᱭ᱾ ᱟᱨ ᱯᱟᱹᱦᱤᱞ ᱩᱛᱟᱹᱨ ᱫᱚ ᱱᱟᱦᱟᱜ ᱚᱱᱟ ᱥᱟᱱ ᱵᱷᱟᱫᱚᱨ ᱫᱚ ᱟᱹᱰᱤ ᱡᱳᱨ ᱜᱮ ᱨᱮᱸᱜᱮᱡ ᱱᱟᱪᱟᱨ ᱚᱵᱚᱥᱛᱷᱟ᱾ ᱟᱫᱚ ᱩᱱ ᱫᱚ ᱚᱱᱟ ᱜᱚᱰᱟ ᱠᱚᱨᱮ ᱫᱚ ᱦᱟᱸᱜ ᱜᱚᱰᱟ ᱦᱩᱲᱩ ᱠᱚ ᱪᱟᱥᱮᱫ ᱛᱟᱦᱮᱸ ᱠᱟᱱᱟ᱾ ᱟᱨ ᱴᱷᱤᱠ ᱚᱱᱟ ᱵᱷᱟᱫᱚᱨ ᱵᱚᱸᱜᱟ ᱜᱮ ᱚᱱᱟ ᱫᱚ ᱵᱤᱞᱤᱜ ᱠᱟᱱ ᱛᱟᱦᱮᱸ ᱠᱟᱱᱟ᱾ ᱟᱪᱪᱷᱟ᱾ ᱟᱫᱚ ᱚᱱᱠᱟ ᱨᱚᱠᱚᱢ ᱛᱮ ᱟᱵᱚᱣᱟᱜ ᱚᱱᱟ ᱤᱨᱚᱜ ᱥᱟᱞᱮ ᱥᱮ ᱱᱟᱹᱣᱟᱹᱭ ᱵᱚᱸᱜᱟ ᱵᱩᱨᱩ ᱫᱚ ᱵᱷᱟᱫᱚᱨ ᱵᱚᱸᱜᱟ ᱜᱮ ᱠᱟᱱᱟ᱾ ᱟᱪᱪᱷᱟ, ᱱᱟᱹᱣᱟᱹᱭ ᱥᱟᱞᱮ ᱫᱚ᱾ ᱱᱟᱹᱣᱟᱹᱭ ᱥᱟᱞᱮ᱾ ᱟᱫᱚ ᱡᱟᱦᱟᱸ ᱠᱟᱛᱷᱟ ᱞᱟᱹᱭ ᱦᱩᱭᱩᱜᱼᱟ, ᱵᱮᱫ ᱠᱩᱸᱫᱽᱨᱤ ᱰᱟᱹᱦᱤ ᱨᱮᱱᱟᱜ ᱠᱟᱛᱷᱟ, ᱡᱟᱦᱟᱸ ᱫᱚ 1977, ᱢᱟᱱᱮ 1977 ᱨᱮ ᱡᱟᱦᱟᱸ ᱫᱤᱥᱚᱢ ᱡᱟᱠᱟᱛ ᱦᱚᱲ ᱠᱚ ᱜᱚᱴᱟ ᱞᱮᱫᱟ, ᱚᱱᱟ ᱨᱮᱫᱚ ᱠᱤᱱᱛᱩ ᱱᱟᱹᱣᱟᱹᱭ ᱥᱮ ᱤᱨᱚᱜ ᱥᱟᱞᱮ ᱫᱚ ᱵᱷᱟᱫᱚᱨ ᱵᱚᱸᱜᱟ ᱯᱷᱩᱞ ᱢᱩᱱ, ᱢᱟᱱᱮ ᱠᱩᱱᱟᱹᱢᱤ ᱨᱮᱠᱚ ᱜᱚᱴᱟ ᱟᱠᱟᱫᱟ᱾ ᱟᱪᱪᱷᱟ, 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 ᱟᱪᱪᱷᱟ᱾ ᱵᱷᱟᱫᱚᱨ ᱵᱚᱸᱜᱟ ᱠᱩᱱᱟᱹᱢᱤ ᱨᱮ ᱫᱤᱥᱚᱢ ᱡᱟᱠᱟᱛ ᱦᱚᱲ ᱢᱤᱫ ᱫᱷᱟᱣ ᱛᱮᱵᱚᱱ ᱵᱚᱸᱜᱟᱭᱟ, ᱚᱱᱟ ᱫᱚ ᱤᱨᱚᱜ ᱥᱟᱞᱮ᱾ ᱤᱨᱚᱜ ᱥᱟᱞᱮ᱾ ᱚᱱᱟ ᱫᱚ ᱡᱟᱱᱛᱷᱟᱲ, ᱚᱱᱟ ᱫᱚ ᱱᱟᱹᱣᱟᱹᱭ᱾ ᱟᱪᱪᱷᱟ, ᱟᱪᱪᱷᱟ᱾ ᱟᱫᱚ ᱚᱱᱟ ᱨᱮᱱᱟᱜ ᱟᱹᱨᱤᱪᱟᱹᱞᱤ ᱛᱟᱦᱚᱞᱮ ᱪᱮᱫ ᱞᱮᱠᱟ? ᱟᱫᱚ ᱡᱟᱱᱛᱷᱟᱲ ᱫᱚ ᱱᱟᱦᱟᱜ ᱡᱟᱦᱮᱨ ᱨᱮᱫᱚ ᱵᱟᱠᱚ ᱵᱚᱸᱜᱟᱜᱼᱟ᱾ ᱡᱟᱦᱟᱸ ᱢᱟᱱ ᱛᱟᱦᱟᱸ, ᱡᱟᱦᱟᱸ ᱢᱤᱫᱴᱟᱝ ᱴᱷᱟᱶ ᱠᱚ ᱜᱚᱴᱟ ᱠᱟᱜ ᱜᱮ, ᱡᱟᱦᱟᱸ ᱢᱟᱱ ᱛᱟᱦᱟᱸ ᱠᱷᱚᱱ ᱜᱮ ᱡᱟᱱᱛᱷᱟᱲ ᱠᱟᱛᱮ ᱯᱟᱞᱮ ᱦᱮᱡ ᱟᱠᱟᱱᱟ᱾ ᱛᱟᱦᱚᱞᱮ ᱦᱟᱸᱜ ᱡᱮᱢᱚᱱ ᱵᱚᱱ ᱵᱚᱸᱜᱟ ᱚᱱᱠᱟ ᱜᱮ ᱵᱚᱸᱜᱟ ᱵᱩᱨᱩ ᱛᱮᱭᱟᱨᱚᱜ ᱦᱩᱭᱩᱜᱼᱟ᱾ ᱵᱚᱸᱜᱟ ᱵᱩᱨᱩ ᱛᱮᱭᱟᱨ ᱠᱟᱛᱮ ᱪᱟᱞᱟᱣ ᱠᱟᱛᱮ ᱟᱫᱚ ᱱᱟᱭᱠᱮ ᱵᱟᱵᱟ ᱱᱟᱦᱟᱜ ᱚᱱᱟ ᱵᱟᱨ ᱦᱟᱞᱟ ᱛᱟᱞᱟ ᱦᱩᱲᱩᱭ ᱤᱨᱟ ᱯᱳᱭᱞᱳ᱾ ᱵᱟᱨ ᱦᱟᱞᱟ ᱛᱟᱞᱟ᱾ ᱦᱳᱭ᱾ ᱟᱫᱚ ᱚᱱᱮ ᱚᱱᱟ ᱦᱩᱲᱩ ᱜᱮ ᱚᱱᱟ ᱵᱚᱸᱜᱟ ᱛᱷᱟᱱ ᱨᱮ ᱫᱚᱦᱚ ᱠᱟᱛᱮ ᱟᱵᱚ ᱫᱚᱵᱚᱱ, ᱢᱟᱱᱮ ᱡᱟᱦᱟᱸ ᱵᱚᱱ ᱵᱚᱸᱜᱟᱜ ᱠᱟᱱ ᱫᱚ ᱦᱟᱸᱜ᱾ ᱟᱪᱪᱷᱟ, ᱟᱪᱪᱷᱟ᱾ ᱡᱮᱢᱚᱱ ᱥᱟᱨᱡᱚᱢ ᱢᱟᱛᱠᱚᱢ ᱵᱟᱦᱟ, ᱚᱱᱟ ᱠᱷᱚᱲ ᱠᱷᱚᱱ, ᱠᱷᱚᱲ ᱫᱟᱨᱮ ᱨᱮ ᱫᱚᱦᱚ ᱠᱟᱛᱮ ᱢᱟᱨᱟᱝ ᱵᱩᱨᱩ ᱡᱟᱦᱮᱨ ᱮᱨᱟ ᱢᱚᱬᱮ ᱠᱚ ᱛᱩᱨᱩᱭ ᱠᱚ ᱵᱚᱱ ᱟᱹᱛᱤᱧᱮᱫ ᱠᱚᱣᱟ᱾ ᱱᱚᱣᱟ ᱦᱚᱸ ᱚᱱᱠᱟ ᱜᱮ, ᱚᱱᱟ ᱦᱩᱲᱩ ᱫᱚᱦᱚ ᱠᱟᱛᱮ ᱟᱫᱚ ᱩᱱᱠᱩ ᱡᱟᱦᱮᱨ ᱮᱨᱟ ᱢᱟᱨᱟᱝ ᱵᱩᱨᱩ ᱢᱚᱬᱮ ᱠᱚ ᱡᱟᱦᱟᱸᱭ ᱠᱚᱵᱚᱱ ᱥᱮᱵᱟ ᱟᱠᱚ ᱠᱟᱱᱟ, ᱩᱱᱠᱩ ᱧᱩᱛᱩᱢ ᱛᱮ ᱠᱷᱚᱲ ᱠᱟᱛᱮ ᱫᱟᱲᱮ ᱠᱚᱵᱚᱱ ᱟᱹᱛᱤᱧᱮᱫ ᱠᱚᱣᱟ᱾ ᱟᱪᱪᱷᱟ᱾ ᱟᱫᱚ ᱱᱚᱣᱟ ᱫᱚ ᱜᱚᱜᱚ ᱦᱚᱲ ᱥᱮ ᱟᱭᱳ ᱦᱚᱲ ᱠᱚᱫᱚ ᱚᱸᱰᱮ ᱫᱚ ᱵᱟᱠᱚ ᱪᱟᱞᱟᱜ ᱠᱟᱱᱟ, ᱥᱮ ᱱᱚᱰᱮ ᱛᱩᱢᱫᱟᱜ ᱴᱟᱢᱟᱠ ᱦᱚᱸ ᱵᱟᱝ ᱪᱟᱞᱟᱜᱼᱟ, ᱥᱮ ᱡᱟᱦᱟᱸ ᱮᱱᱮᱡ ᱥᱮᱨᱮᱧ ᱦᱚᱸ ᱵᱟᱝ ᱦᱩᱭᱩᱜ ᱠᱟᱱᱟ, ᱱᱚᱣᱟ ᱢᱟ ᱡᱟᱦᱮᱨ ᱨᱮᱢᱟ ᱵᱟᱝ ᱦᱩᱭᱩᱜ ᱠᱟᱱᱟ ᱥᱮ᱾ ᱟᱫᱚ ᱱᱚᱣᱟ ᱦᱩᱭᱩᱜ ᱠᱟᱱᱟ ᱟᱵᱚᱣᱟᱜ ᱤᱨᱚᱜ ᱥᱟᱞᱮ᱾ ᱟᱫᱚ ᱱᱟᱹᱣᱟᱹᱭ ᱫᱚ ᱪᱮᱫ ᱞᱮᱠᱟ? ᱟᱨ ᱢᱩᱴ ᱤᱨ ᱫᱚ ᱚᱠᱟ? ᱛᱟᱦᱞᱮ ᱚᱱᱟ ᱦᱚᱸ ᱠᱟᱹᱡ ᱱᱚᱣᱟ ᱥᱟᱶ ᱛᱮᱜᱮ ᱞᱟᱹᱭ ᱦᱩᱭᱩᱜᱼᱟ᱾ ᱞᱟᱹᱭ ᱛᱚᱨᱟ ᱞᱟᱹᱠᱛᱤᱜ ᱠᱟᱱᱟ᱾ ᱟᱫᱚ ᱱᱟᱦᱟᱜ ᱱᱟᱭᱠᱮ ᱢᱟ ᱱᱟᱦᱟᱜ ᱚᱱᱟ 16 ᱟᱱᱟ ᱞᱮᱠᱟᱛᱮ ᱢᱤᱫᱴᱟᱝ ᱢᱩᱡᱟᱹ ᱨᱮᱱᱟᱜ ᱡᱟᱦᱟᱸᱭᱟᱜ ᱜᱮ ᱯᱳᱭᱞᱳ ᱦᱩᱲᱩ ᱵᱤᱞᱤ ᱠᱟᱱᱟ, ᱚᱱᱟᱜᱮ ᱵᱚᱸᱜᱟ ᱠᱮᱫᱟ, ᱢᱟᱱᱮ ᱱᱟᱹᱢᱟᱹᱭ ᱠᱮᱫᱟᱭ᱾ ᱟᱪᱪᱷᱟ᱾ ᱟᱫᱚ ᱚᱱᱟ ᱦᱟᱸᱜ ᱡᱚᱠᱷᱚᱱ ᱠᱚ ᱤᱥᱤᱱ ᱵᱟᱥᱟᱝᱟ, ᱚᱱᱟ ᱨᱮᱱᱟᱜ ᱢᱤᱫ ᱵᱟᱨ ᱪᱟᱣᱞᱮ ᱠᱚᱫᱚ ᱠᱚ ᱢᱮᱥᱟᱭᱟ ᱚᱱᱟ ᱨᱮ ᱦᱟᱸᱜ᱾ ᱢᱟᱱᱮ ᱚᱱᱮ ᱡᱮ ᱯᱳᱭᱞᱳ ᱯᱷᱚᱥᱚᱞ, ᱱᱟᱭᱠᱮ ᱵᱚᱸᱜᱟ ᱠᱟᱛᱮ, ᱵᱚᱸᱜᱟ ᱵᱩᱨᱩ ᱴᱷᱮᱱ ᱮᱢ ᱪᱟᱞ ᱠᱟᱛᱮ ᱱᱟᱭᱠᱮ ᱯᱳᱭᱞᱳ ᱡᱚᱢ ᱠᱮᱫᱟ, ᱟᱫᱚ ᱛᱤᱥ ᱟᱛᱳ ᱦᱚᱲ ᱠᱚ ᱡᱚᱢ ᱫᱟᱲᱮᱭᱟᱜᱼᱟ᱾ ᱟᱫᱚ ᱥᱮᱨᱚᱠᱚᱢ ᱱᱟᱹᱢᱟᱹᱭ ᱫᱚ ᱦᱩᱭᱩᱜ ᱠᱟᱱᱟ ᱟᱨ ᱢᱤᱫᱴᱟᱝ ᱠᱟᱛᱷᱟ, ᱡᱮ ᱟᱵᱚ ᱚᱲᱟᱜ ᱛᱮᱦᱚᱸ, ᱢᱟᱱᱮ ᱚᱱᱟ ᱢᱟ ᱟᱛᱳ ᱛᱩᱞᱚᱱᱟ ᱛᱮ ᱱᱟᱹᱢᱟᱹᱭ ᱦᱩᱭᱱᱟ᱾ ᱮᱨᱯᱚᱨ ᱟᱢᱟᱜ ᱯᱷᱚᱥᱚᱞ ᱡᱚᱠᱷᱚᱱ ᱟᱢ ᱯᱳᱭᱞᱳᱢ ᱡᱚᱢᱟ, ᱚᱱᱟ ᱦᱚᱸ ᱠᱤᱱᱛᱩ ᱱᱟᱹᱢᱟᱹᱭ ᱨᱮᱱᱟᱜ ᱢᱤᱫᱴᱟᱝ ᱟᱹᱨᱤ ᱛᱟᱦᱮᱸ ᱠᱟᱱᱟ ᱵᱟ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱪᱮᱫ ᱞᱮᱠᱟ? ᱚᱱᱟ ᱦᱚᱸ ᱚᱱᱠᱟ ᱜᱮ ᱛᱩᱯᱩ ᱯᱷᱟᱨᱪᱟ ᱠᱟᱛᱮ ᱦᱩᱲᱩᱢ ᱤᱨ ᱟᱹᱜᱩᱭᱟ᱾ ᱤᱨ ᱟᱹᱜᱩ ᱠᱟᱛᱮ ᱟᱫᱚ ᱚᱱᱟ ᱫᱚ ᱡᱟᱦᱟᱸ ᱞᱮᱠᱟ ᱜᱮ ᱦᱟᱸᱜ ᱫᱟᱞ ᱦᱩᱭᱩᱜᱼᱟ ᱯᱟᱴᱟ ᱨᱮ, ᱯᱟᱹᱦᱤᱞ ᱫᱚ ᱯᱟᱴᱟ ᱨᱮᱜᱮ ᱠᱚ ᱫᱟᱞ ᱛᱟᱦᱮᱸᱫ᱾ ᱡᱮ ᱡᱟᱸᱜᱟ ᱛᱮ ᱮᱱ ᱠᱚᱫᱚ ᱵᱟᱝ ᱜᱟᱱᱚᱜᱼᱟ, ᱚᱱᱟ ᱞᱮᱵᱮᱫ ᱫᱚ ᱵᱟᱝ ᱜᱟᱱᱚᱜᱼᱟ᱾ ᱞᱮᱵᱮᱫ ᱫᱚ ᱵᱟᱝ ᱜᱟᱱᱚᱜᱼᱟ᱾ ᱦᱳᱭ᱾ ᱟᱫᱚ ᱚᱱᱠᱟ ᱠᱟᱛᱮ ᱚᱱᱟ ᱦᱩᱲᱩ, ᱟᱫᱚ ᱚᱠᱟ ᱞᱮᱠᱟ ᱥᱚᱢᱚᱭ ᱛᱟᱦᱮᱱᱟ, ᱵᱟᱠᱷᱟᱱ ᱱᱚᱝᱠᱟ ᱦᱚᱸ ᱧᱮᱞ ᱟᱠᱟᱱᱟ, ᱢᱟᱱᱮ ᱢᱤᱫ ᱫᱤᱱ ᱛᱮᱜᱮ, ᱛᱮᱦᱮᱧ ᱜᱮᱢ ᱤᱨ ᱟᱹᱜᱩ ᱠᱮᱫᱟ, ᱛᱮᱦᱮᱧ ᱜᱮ ᱥᱮᱣᱮᱡ ᱛᱤᱠᱤ ᱚᱱᱟ ᱫᱚᱠᱚ ᱞᱟᱹᱭᱟ᱾ ᱥᱮᱣᱮᱡ᱾ ᱥᱚᱸᱜᱮ ᱛᱤᱠᱤ ᱠᱟᱛᱮ ᱛᱟᱥᱮ ᱨᱚᱦᱚᱲ ᱠᱟᱛᱮ ᱟᱵᱟᱨ ᱩᱠᱷᱩᱲ ᱛᱮ ᱦᱩᱲᱩ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱥᱮᱣᱮᱡ ᱛᱤᱠᱤ ᱠᱟᱛᱮ ᱟᱫᱚ ᱚᱱᱟ ᱱᱟᱣᱟ ᱴᱩᱠᱩᱡ ᱨᱮᱠᱚ ᱫᱟᱠᱟᱭᱟ᱾ ᱫᱟᱠᱟ ᱠᱟᱛᱮ ᱟᱫᱚ ᱚᱱᱟ ᱦᱚᱸ ᱪᱮᱫ ᱞᱮᱠᱟ ᱠᱚ ᱫᱟᱠᱟᱭᱟ? ᱚᱱᱟ ᱫᱚ ᱢᱟᱱᱮ ᱫᱟᱜ ᱢᱟᱹᱰᱤ ᱦᱚᱸ ᱵᱟᱝ, ᱨᱚᱦᱚᱲ ᱫᱟᱠᱟ ᱦᱚᱸ ᱵᱟᱝ᱾ ᱫᱟᱜ ᱢᱟᱹᱰᱤ ᱦᱚᱸ ᱵᱟᱝ, ᱨᱚᱦᱚᱲ ᱫᱟᱠᱟ ᱦᱚᱸ ᱵᱟᱝ᱾ ᱦᱳᱭ᱾ ᱡᱟᱦᱟᱸ ᱠᱚ ᱞᱟᱹᱭᱟ ᱟᱸᱡᱮᱫ ᱫᱟᱠᱟ᱾ ᱟᱸᱡᱮᱫ ᱫᱟᱠᱟ᱾ ᱚᱱᱟ ᱫᱚ ᱚᱱᱠᱟ ᱵᱷᱟᱵᱛᱮ ᱫᱟᱜ ᱵᱟᱥᱟᱝ ᱦᱩᱭᱩᱜᱼᱟ, ᱡᱮᱢᱚᱱ ᱫᱟᱠᱟ ᱦᱚᱸ ᱤᱥᱤᱱᱚᱜ ᱢᱟ ᱟᱨ ᱫᱟᱜ ᱦᱚᱸ ᱟᱞᱚ ᱵᱮᱥᱤᱜ ᱢᱟ ᱥᱮ ᱫᱟᱜ ᱦᱚᱸ ᱟᱞᱚ ᱠᱚᱢᱚᱜ ᱢᱟ᱾ ᱟᱫᱚ ᱚᱱᱟ ᱫᱟᱠᱟ ᱟᱫᱚ ᱠᱚ ᱜᱤᱰᱤ ᱛᱚᱨᱟᱭᱟ, ᱢᱟᱱᱮ ᱚᱲᱟᱜ ᱨᱮᱠᱚ ᱵᱚᱸᱜᱟᱭᱟ᱾ ᱟᱪᱪᱷᱟ, ᱟᱪᱪᱷᱟ᱾ ᱚᱲᱟᱜ ᱨᱮ ᱵᱚᱸᱜᱟ ᱠᱟᱛᱮ ᱟᱫᱚ ᱡᱚᱛᱚ ᱦᱚᱲ ᱠᱚ ᱡᱚᱢᱟ᱾ ᱱᱚᱣᱟ ᱫᱚ ᱦᱩᱭᱩᱜ ᱠᱟᱱᱟ ᱱᱟᱹᱢᱟᱹᱭ᱾ ᱟᱫᱚ ᱚᱱᱠᱟᱜᱮ ᱯᱚᱨᱚᱵᱽ ᱞᱮᱠᱟᱜᱮ ᱚᱲᱟᱜ ᱫᱩᱣᱟᱹᱨ ᱜᱮᱡ ᱜᱩᱨᱤᱡ ᱥᱟᱯᱷᱟ ᱦᱩᱭᱩᱜᱼᱟ, ᱞᱩᱜᱽᱲᱤ ᱞᱟᱯᱚ ᱛᱤᱠᱤ ᱥᱚᱵᱚᱫ ᱦᱩᱭᱩᱜᱼᱟ᱾ ᱢᱟᱱᱮ ᱟᱹᱰᱤ ᱢᱚᱡᱽ ᱢᱤᱫᱴᱟᱝ ᱯᱚᱨᱤᱵᱮᱥ ᱛᱮᱭᱟᱨᱟ ᱡᱮ ᱛᱮᱦᱮᱧ ᱫᱚᱞᱮ ᱱᱟᱹᱢᱟᱹᱭᱚᱜ ᱠᱟᱱᱟ᱾ ᱛᱟᱦᱞᱮ ᱟᱛᱳ ᱡᱟᱠᱟᱛ ᱛᱮ ᱵᱚᱸᱜᱟᱭ ᱫᱟᱠᱚ ᱡᱟᱱᱛᱷᱟᱲ ᱨᱮ, ᱟᱨ ᱟᱢᱟᱜ ᱚᱲᱟᱜ ᱛᱮᱫᱚ ᱟᱢᱟᱜ ᱚᱲᱟᱜ ᱨᱮ ᱫᱟᱠᱟᱢ ᱵᱚᱸᱜᱟᱭᱮᱫᱟ᱾ ᱟᱪᱪᱷᱟ᱾ ᱚᱸᱰᱮ ᱫᱚ ᱦᱩᱲᱩ ᱫᱚ ᱵᱟᱢ ᱵᱚᱸᱜᱟᱭᱮᱫᱟ, ᱚᱸᱰᱮ ᱫᱚ ᱫᱟᱠᱟᱢ ᱵᱚᱸᱜᱟᱭᱮᱫᱟ᱾ ᱟᱫᱚ ᱱᱚᱣᱟ ᱜᱮᱠᱚ ᱢᱮᱛᱟᱜ ᱠᱟᱱᱟ ᱱᱟᱹᱢᱟᱹᱭ᱾ ᱛᱟᱦᱞᱮ ᱤᱨᱚᱜ ᱥᱟᱞᱮ ᱨᱮᱱᱟᱜ ᱫᱚ ᱱᱚᱝᱠᱟ ᱟᱛᱳ ᱡᱟᱠᱟᱛ ᱛᱮᱠᱚ ᱵᱚᱸᱜᱟᱭᱟ ᱡᱟᱱᱛᱷᱟᱲ ᱨᱮ᱾ ᱚᱠᱚᱭ ᱠᱚᱫᱚ ᱡᱟᱱᱛᱷᱟᱲ ᱵᱚᱸᱜᱟ ᱡᱩᱫᱤ ᱛᱟᱭᱚᱢᱚᱜ ᱠᱟᱱᱟ, ᱡᱟᱦᱮᱨ ᱨᱮᱦᱚᱸ ᱠᱚ ᱱᱟᱹᱢᱟᱹᱭ ᱫᱚᱠᱚ ᱱᱟᱹᱢᱟᱹᱭ ᱜᱮᱭᱟ᱾ ᱵᱚᱸᱜᱟ ᱵᱩᱨᱩ ᱠᱚᱦᱚᱸ ᱩᱱᱠᱩ ᱜᱮᱭᱟ ᱛᱚ᱾ ᱦᱳᱭ, ᱦᱳᱭ᱾ ᱡᱟᱦᱮᱨ ᱨᱮᱦᱚᱸ ᱠᱚ ᱱᱟᱹᱢᱟᱹᱭ ᱜᱮᱭᱟ᱾ ᱟᱫᱚ ᱛᱟᱦᱞᱮ ᱱᱚᱰᱮ ᱟᱨ ᱢᱤᱫᱴᱟᱝ ᱠᱟᱛᱷᱟ ᱦᱩᱭᱩᱜ ᱠᱟᱱᱟ ᱢᱩᱴ ᱤᱨ᱾ ᱦᱳᱭ, ᱢᱩᱴ ᱤᱨ, ᱦᱳᱭ᱾ ᱟᱫᱚ ᱱᱟᱦᱟᱜ ᱚᱱᱮ ᱢᱩᱴ ᱤᱨ ᱫᱚ ᱚᱠᱟ ᱠᱚ ᱢᱮᱛᱟᱜ ᱠᱟᱱᱟ? ᱡᱮ ᱟᱵᱚ ᱱᱚᱣᱟ ᱥᱤᱢᱟᱹ ᱨᱮ ᱥᱮ ᱱᱚᱣᱟ ᱢᱩᱦᱡᱟᱹ ᱨᱮ ᱡᱟᱦᱟᱸ ᱛᱤᱱᱟᱹᱜ ᱪᱟᱹᱥᱤ ᱢᱮᱱᱟᱜ ᱠᱚᱣᱟ, ᱩᱱᱠᱩ ᱡᱚᱛᱚ ᱦᱚᱲ ᱜᱮ ᱵᱚᱸᱜᱟ ᱵᱩᱨᱩ ᱥᱮᱵᱟ ᱞᱟᱹᱜᱤᱫ ᱛᱮ ᱟᱹᱲᱟᱹᱭ ᱦᱟᱞᱟ ᱦᱩᱲᱩ ᱮᱢ ᱦᱩᱭᱩᱜ ᱛᱟᱠᱚᱣᱟ᱾ ᱟᱹᱲᱟᱹᱭ ᱦᱟᱞᱟ᱾ ᱦᱳᱭ, ᱢᱟᱱᱮ ᱵᱟᱨ ᱦᱟᱞᱟ ᱛᱟᱞᱟ᱾ ᱟᱪᱪᱷᱟ, ᱟᱪᱪᱷᱟ, ᱟᱪᱪᱷᱟ᱾ ᱱᱚᱣᱟ ᱫᱚᱠᱚ ᱢᱮᱛᱟᱜ ᱠᱟᱱᱟ ᱢᱩᱴ ᱤᱨ᱾ ᱢᱩᱴ ᱤᱨ᱾ ᱱᱚᱣᱟ ᱫᱚ ᱪᱮᱫᱟᱜ? ᱱᱚᱣᱟ ᱫᱚ ᱱᱚᱣᱟ ᱠᱟᱱᱟ ᱡᱮ ᱟᱵᱚ ᱢᱟ ᱦᱟᱸᱜ ᱥᱮᱫᱟᱭ ᱢᱟ ᱥᱟᱜᱟᱫ ᱪᱟᱣᱞᱮ ᱵᱚᱱ ᱡᱚᱢ ᱞᱮᱫᱟ, ᱡᱚ ᱵᱤᱞᱤ ᱵᱚᱱ ᱡᱚᱢ ᱞᱮᱫᱟ, ᱛᱤᱨᱤᱞ, ᱛᱟᱨᱚᱵ, ᱦᱮᱸᱥᱟᱜ, ᱵᱟᱲᱮ, ᱞᱟᱣᱟᱨ, ᱞᱚᱣᱟ, ᱥᱤᱵᱤᱞ ᱥᱤᱡᱚ, ᱩᱞ, ᱠᱟᱱᱴᱷᱟᱲ, ᱱᱚᱣᱟ ᱠᱚᱵᱚᱱ ᱡᱚᱢ ᱞᱮᱫᱟ᱾ ᱦᱳᱭ᱾ ᱛᱚ ᱢᱟᱹᱱᱢᱤ ᱡᱚᱠᱷᱚᱱ ᱠᱚ ᱥᱟᱸᱜᱮᱭᱮᱱᱟ, ᱡᱚᱠᱷᱚᱱ ᱚᱱᱟ ᱡᱚ ᱵᱤᱞᱤ ᱥᱮ ᱥᱟᱜᱟᱫ ᱪᱟᱣᱞᱮ ᱛᱮ ᱵᱟᱠᱚ ᱵᱤᱜ ᱠᱟᱱᱟ, ᱩᱱᱜᱮ ᱢᱟᱨᱟᱝ ᱵᱩᱨᱩ ᱫᱚ ᱦᱩᱲᱩ ᱤᱛᱟᱹᱭ ᱮᱢᱟᱫ ᱵᱚᱱ ᱛᱟᱦᱮᱸᱫ᱾ ᱦᱩᱲᱩ ᱤᱛᱟᱹ᱾ ᱦᱳᱭ᱾ ᱟᱫᱚ ᱯᱳᱭᱞᱳ ᱫᱚ ᱱᱟᱦᱟᱜ ᱚᱱᱟ ᱦᱩᱲᱩ ᱫᱚ ᱵᱚᱸᱜᱟ ᱵᱩᱨᱩ ᱜᱮᱠᱚ ᱪᱟᱥ ᱞᱮᱫᱟ᱾ ᱟᱪᱪᱷᱟ᱾ ᱵᱚᱸᱜᱟ ᱵᱩᱨᱩ ᱪᱟᱥ ᱠᱟᱛᱮ ᱡᱚᱠᱷᱚᱱ ᱠᱚ ᱧᱮᱞ ᱠᱮᱫᱟ, ᱵᱟᱨ ᱦᱟᱞᱟ ᱛᱟᱞᱟ ᱜᱮ ᱦᱩᱭᱱᱟ᱾ ᱚ᱾ ᱤᱨ ᱠᱮᱫᱟ ᱠᱚ ᱡᱚᱠᱷᱚᱱ᱾ ᱟᱫᱚ ᱵᱟᱨ ᱦᱟᱞᱟ ᱛᱟᱞᱟ ᱢᱟᱛᱨᱚ ᱦᱩᱭ ᱠᱟᱱᱟ ᱟᱨ ᱩᱱᱟᱹᱜ ᱥᱟᱜᱟᱞ ᱥᱟᱜᱟᱞ ᱢᱟᱹᱱᱢᱤ, ᱚᱠᱚᱭᱴᱟᱜ ᱮᱢᱟᱭᱟ, ᱚᱠᱚᱭᱴᱟᱜ ᱵᱟᱢ ᱮᱢᱟᱭᱟ, ᱵᱟᱠᱚ ᱥᱮᱴᱟᱜᱼᱟ ᱦᱟᱸᱜ, ᱛᱟᱯᱟᱢ ᱟᱠᱚ, ᱛᱩᱯᱩᱫ ᱟᱠᱚ, ᱨᱮᱯᱮᱡ ᱟᱠᱚ ᱦᱟᱸᱜ᱾ ᱛᱟᱦᱞᱮ ᱱᱚᱣᱟ ᱫᱚ ᱟᱛᱟᱨ ᱜᱤᱰᱤ ᱠᱟᱜ ᱢᱟ᱾ ᱟᱪᱪᱷᱟ᱾ ᱟᱫᱚ ᱩᱱᱨᱮ ᱵᱚᱸᱜᱟ ᱵᱩᱨᱩ ᱠᱚ ᱟᱛᱟᱨᱟᱜ ᱛᱟᱦᱮᱸᱫ᱾ ᱛᱚ ᱟᱛᱟᱨ ᱢᱟᱠᱚ ᱟᱛᱟᱨᱟᱜ, ᱱᱚᱝᱠᱟ ᱢᱟᱱᱮ ᱞᱚᱭᱮᱱᱟ, ᱢᱟᱱᱮ ᱫᱷᱟᱹᱜᱩᱣᱟᱹ ᱫᱷᱟᱹᱜᱩᱣᱟᱹ ᱫᱚ ᱵᱟᱝ ᱞᱚ ᱞᱮᱱᱟ, ᱢᱚᱜᱚᱫ ᱢᱚᱜᱚᱫ ᱞᱚᱭᱮᱱᱟ ᱟᱨ ᱫᱷᱩᱣᱟᱹᱭᱮᱱᱟ᱾ ᱫᱷᱩᱣᱟᱹ ᱛᱮ ᱮᱠᱫᱚᱢ ᱫᱤᱥᱚᱢ ᱥᱟᱱᱟᱢ ᱫᱷᱩᱸᱛ ᱪᱟᱵᱟᱭᱮᱱᱟ᱾ ᱚᱱᱟᱛᱮ ᱫᱟᱸᱥᱟᱭ ᱠᱚᱨᱮ, ᱢᱟᱜ ᱢᱚᱬᱮ ᱠᱚᱨᱮ ᱵᱚᱱ ᱟᱸᱡᱚᱢ ᱜᱮᱭᱟ ᱡᱮ, "ᱚᱠᱚᱭ ᱭᱟᱯᱮ ᱟᱛᱟᱨ ᱮᱫᱟ ᱫᱮᱥ ᱫᱚ, ᱚᱠᱚᱭ ᱭᱟᱯᱮ ᱡᱩᱸᱰᱤᱭᱮᱫᱟ ᱫᱤᱥᱚᱢ ᱫᱚ, ᱫᱤᱥᱚᱢ ᱫᱚ ᱨᱮ ᱫᱤᱥᱚᱢ ᱫᱷᱩᱸᱛ ᱮᱱ᱾" ᱚᱱᱠᱟ ᱥᱮᱨᱮᱧ ᱟᱸᱡᱚᱢᱚᱜ ᱜᱮᱭᱟ ᱥᱮ? ᱡᱚᱠᱷᱚᱱ ᱫᱤᱥᱚᱢ ᱨᱮᱱ ᱢᱟᱹᱱᱢᱤ ᱠᱚ ᱟᱫ ᱢᱟᱫᱟ ᱪᱟᱵᱟᱭᱮᱱᱟ, ᱫᱷᱩᱸᱛ ᱮᱱᱟ, ᱟᱫᱚ ᱩᱱᱨᱮ ᱪᱷᱤᱛᱟᱹ ᱠᱟᱹᱯᱨᱟᱹ ᱡᱟᱨᱜᱮ ᱫᱟᱜ ᱠᱤᱱ ᱮᱢ ᱠᱮᱫᱟ, ᱥᱟᱹᱜᱩᱱ ᱴᱷᱤᱞᱤ ᱨᱮᱱᱟᱜ ᱫᱟᱜ, ᱟᱫᱚ ᱚᱱᱟ ᱛᱮᱠᱚ ᱤᱨᱪᱤ ᱤᱬᱤᱡ ᱠᱮᱫᱟ᱾ ᱚ᱾ ᱟᱫᱚ ᱠᱚ ᱤᱨᱪᱤ ᱤᱬᱤᱡ ᱠᱮᱫ ᱠᱷᱟᱱ, ᱢᱮᱱ ᱫᱟᱠᱚ, "ᱛᱟᱦᱞᱮ ᱡᱚᱠᱷᱚᱱ ᱞᱚ ᱛᱮᱦᱚᱸ ᱵᱟᱝ ᱪᱟᱵᱟᱜ ᱠᱟᱱᱟ, ᱛᱟᱦᱞᱮ ᱱᱚᱣᱟ ᱜᱮ ᱟᱨᱦᱚᱸ ᱵᱚᱱ ᱪᱟᱥ ᱫᱚᱦᱲᱟᱭᱟ᱾" ᱟᱫᱚ ᱚᱱᱟ ᱠᱚ ᱡᱟᱦᱟᱸ ᱫᱚᱢᱮ ᱞᱚ ᱞᱮᱱᱟ, ᱚᱱᱟ ᱫᱚ ᱦᱩᱭᱱᱟ ᱦᱮᱸᱫᱮ ᱦᱩᱲᱩ, ᱵᱷᱩᱛᱢᱩᱲᱤ ᱠᱚ, ᱞᱩᱦᱪᱤ ᱠᱚ, ᱱᱚᱣᱟ ᱠᱚ᱾ ᱟᱨ ᱡᱟᱦᱟᱸ ᱱᱟᱥᱮ ᱱᱟᱥᱮ ᱞᱚ ᱟᱨ ᱛᱚ ᱢᱮᱱᱟᱜ, ᱠᱟᱹᱡ ᱚᱱᱟ ᱫᱚ ᱟᱨᱟᱜ ᱟᱨᱟᱜ ᱧᱮᱞ ᱮᱱᱟ᱾ ᱟᱨᱟᱜ᱾ ᱚᱱᱟ ᱫᱚ ᱟᱨᱟᱜ ᱦᱩᱲᱩ ᱦᱩᱭᱱᱟ᱾ ᱟᱪᱪᱷᱟ᱾ ᱟᱨ ᱡᱟᱦᱟᱸ ᱮᱠᱟᱞ ᱵᱟᱝ ᱞᱚ ᱞᱮᱱᱟ, ᱚᱱᱟ ᱫᱚ ᱯᱩᱸᱰ ᱦᱩᱲᱩ ᱦᱩᱭᱱᱟ᱾ ᱚ᱾ ᱚᱱᱠᱟᱜᱮ ᱡᱟᱦᱟᱸ ᱛᱟᱨᱟ ᱛᱟᱨᱟ ᱞᱚᱭᱮᱱᱟ, ᱚᱱᱟ ᱫᱚ ᱠᱷᱟᱴᱚ ᱦᱩᱲᱩ ᱦᱩᱭᱱᱟ᱾ ᱡᱟᱦᱟᱸ ᱵᱟᱝ ᱞᱚᱞᱚ ᱡᱮᱞᱮᱧ ᱦᱩᱲᱩ ᱦᱩᱭᱱᱟ, ᱱᱚᱝᱠᱟᱛᱮ ᱟᱨᱚ ᱵᱷᱮᱜᱟᱨ ᱵᱷᱮᱜᱟᱨ ᱦᱩᱲᱩ ᱦᱩᱭᱱᱟ᱾ ᱟᱪᱪᱷᱟ, ᱟᱪᱪᱷᱟ᱾ ᱟᱫᱚ ᱚᱱᱟᱜᱮ ᱟᱨᱚ ᱠᱚ ᱪᱟᱥ ᱠᱮᱫ ᱠᱷᱟᱱ ᱟᱨᱦᱚᱸ ᱫᱚᱢᱮ ᱦᱩᱭᱱᱟ, ᱫᱤᱥᱚᱢ ᱦᱚᱲᱟᱜ ᱢᱟᱹᱱᱢᱤᱭᱟᱜ ᱡᱚᱢᱟᱜ ᱧᱩᱣᱟᱜ ᱠᱩᱲᱟᱹᱣᱮᱱᱟ᱾ ᱟᱫᱚ ᱚᱱᱮ ᱡᱮ ᱵᱟᱨ ᱦᱟᱞᱟ ᱛᱟᱞᱟ ᱦᱩᱲᱩ ᱵᱚᱸᱜᱟ ᱵᱩᱨᱩ ᱠᱚ ᱮᱢᱚᱜᱼᱟ ᱢᱟᱹᱱᱢᱤ ᱠᱚ ᱮᱢᱟᱫ ᱠᱚᱫᱚ, ᱛᱮᱦᱮᱧ ᱚᱱᱟ ᱵᱚᱸᱜᱟ ᱵᱩᱨᱩ ᱥᱮᱵᱟ ᱞᱟᱹᱜᱤᱫ ᱛᱮ ᱢᱟᱹᱱᱢᱤ ᱦᱚᱸ ᱚᱱᱟ ᱵᱟᱨ ᱦᱟᱞᱟ ᱛᱟᱞᱟ ᱜᱮᱠᱚ ᱮᱢ ᱦᱟᱞᱟᱭᱮᱫᱟ᱾ ᱟᱪᱪᱷᱟ, ᱟᱪᱪᱷᱟ, ᱟᱪᱪᱷᱟ᱾ ᱚᱱᱟᱛᱮ ᱯᱨᱚᱛᱮᱠ ᱟᱛᱳ ᱨᱮ, ᱯᱨᱚᱛᱮᱠ ᱢᱟᱹᱡᱷᱤᱭᱟᱜ ᱦᱮᱯᱟᱡᱚᱛ ᱛᱮ ᱚᱱᱟ ᱯᱨᱚᱛᱮᱠ ᱪᱟᱹᱥᱤᱭᱟᱜ ᱚᱱᱟ ᱟᱹᱲᱟᱹᱭ ᱦᱟᱞᱟ ᱦᱩᱲᱩ ᱠᱚ ᱤᱨᱟ, ᱚᱱᱟ ᱫᱚ ᱱᱟᱭᱠᱮ ᱚᱲᱟᱜ ᱨᱮᱠᱚ ᱟᱹᱜᱩᱭᱟ᱾ ᱟᱫᱚ ᱚᱱᱟ ᱫᱚ ᱱᱟᱭᱠᱮ ᱫᱚ 12 ᱢᱟᱥ ᱡᱟᱦᱟᱸ ᱵᱚᱸᱜᱟ ᱵᱩᱨᱩ ᱞᱟᱜᱟᱜ ᱫᱚ, ᱟᱫᱣᱟ ᱪᱟᱣᱞᱮ, ᱟᱫᱣᱟ ᱦᱚᱞᱚᱝ, ᱚᱱᱟᱨᱮ ᱵᱮᱵᱚᱦᱟᱨᱟᱭ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱦᱚᱸ ᱵᱷᱮᱜᱟᱨ ᱵᱷᱮᱜᱟᱨ ᱫᱚ ᱧᱮᱞᱚᱜ ᱜᱮᱭᱟ᱾ ᱚᱠᱟ ᱨᱮᱫᱚ ᱠᱚ ᱞᱟᱹᱭᱟ, "ᱛᱟᱦᱞᱮ ᱟᱵᱚ ᱟᱹᱛᱩ ᱦᱚᱲ ᱫᱚ ᱪᱟᱸᱫᱟ ᱵᱷᱮᱫᱟ ᱵᱚᱱ ᱮᱢ ᱮᱫᱟ, ᱛᱟᱦᱞᱮ ᱮᱴᱟᱜ ᱪᱟᱹᱥᱤᱭᱟᱜ ᱵᱚᱱ ᱤᱨᱟ᱾" ᱦᱳᱭ᱾ ᱟᱨ ᱚᱠᱚᱭ ᱫᱚᱠᱚ ᱢᱮᱱᱫᱟ, "ᱵᱟᱝᱟ, ᱟᱵᱚᱣᱟᱜ ᱦᱚᱸ ᱟᱨ ᱩᱱᱠᱩᱣᱟᱜ ᱦᱚᱸ, ᱡᱚᱛᱚ ᱜᱮᱵᱚᱱ ᱤᱨᱟ᱾" ᱱᱚᱝᱠᱟ ᱠᱟᱛᱮ ᱦᱟᱸᱜ ᱢᱩᱴ ᱤᱨ ᱫᱚ ᱪᱟᱹᱞᱩ ᱢᱮᱱᱟᱜᱼᱟ᱾ ᱟᱨ ᱚᱱᱟ ᱢᱩᱴ ᱤᱨ ᱛᱟᱞᱟ ᱛᱮᱜᱮ ᱟᱵᱚᱣᱟᱜ ᱚᱱᱟ ᱡᱮ ᱵᱚᱸᱜᱟ ᱵᱩᱨᱩ ᱴᱷᱮᱱ ᱠᱷᱚᱱ ᱧᱟᱢ ᱞᱮᱫ, ᱚᱱᱟ ᱵᱚᱱ ᱦᱟᱞᱟᱭᱮᱫ ᱫᱚ ᱡᱟᱭᱡᱩᱜᱽ᱾ ᱛᱟᱦᱞᱮ ᱟᱹᱰᱤ ᱥᱚᱦᱚᱡ ᱛᱮᱜᱮ ᱵᱩᱡᱷᱟᱹᱜ ᱠᱟᱱᱟ ᱡᱮ ᱱᱟᱭᱠᱮ ᱡᱮ ᱟᱫᱣᱟ ᱦᱩᱲᱩ ᱟᱨ ᱟᱫᱣᱟ ᱪᱟᱣᱞᱮ ᱦᱟᱸᱜ ᱛᱮ ᱵᱚᱸᱜᱟ ᱵᱩᱨᱩ ᱥᱮᱵᱟ ᱠᱚᱫᱚ ᱚᱠᱚᱭᱟᱜ ᱠᱟᱱᱟ ᱚᱱᱟ ᱫᱚ? ᱛᱟᱦᱞᱮ ᱡᱚᱛᱚ ᱦᱚᱲᱟᱜ ᱠᱟᱱᱟ᱾ ᱡᱚᱛᱚ ᱦᱚᱲᱟᱜ ᱠᱟᱱᱟ, ᱦᱳᱭ᱾ ᱟᱨ ᱡᱚᱛᱚ ᱜᱮᱛᱚ ᱮᱢ ᱠᱟᱫ ᱵᱚᱱᱛᱮ ᱦᱟᱸᱜ ᱴᱷᱟᱹᱠᱩᱨ ᱫᱚ ᱛᱚᱵᱮ ᱛᱚᱵᱚᱱ ᱡᱚᱢ ᱫᱟᱲᱮᱭᱟᱜ ᱠᱟᱱᱟ᱾ ᱛᱟᱦᱞᱮ ᱟᱵᱚ ᱦᱚᱸ ᱱᱤᱛᱚᱜ ᱚᱱᱟ ᱜᱮᱵᱚᱱ ᱮᱢ ᱦᱟᱞᱟᱭᱮᱫ ᱛᱮ ᱟᱫᱚ ᱵᱚᱱ ᱥᱮᱵᱟᱭᱮᱫ ᱠᱚᱣᱟ᱾ ᱚᱱᱟ ᱦᱩᱭᱩᱜ ᱠᱟᱱᱟ ᱢᱩᱴ ᱤᱨ ᱨᱮᱱᱟᱜ ᱠᱟᱛᱷᱟ ᱫᱚ᱾ ᱟᱪᱪᱷᱟ, ᱟᱪᱪᱷᱟ᱾ ᱛᱟᱦᱞᱮ ᱱᱚᱜᱼᱚᱭ ᱦᱩᱭᱩᱜ ᱠᱟᱱ ᱛᱟᱵᱚᱱᱟ ᱡᱟᱱᱛᱷᱟᱲ ᱵᱚᱸᱜᱟ, ᱱᱚᱜᱼᱚᱭ ᱦᱩᱭᱩᱜ ᱠᱟᱱ ᱛᱟᱵᱚᱱᱟ ᱱᱟᱹᱣᱟᱹᱭ, ᱟᱨ ᱱᱚᱜᱼᱚᱭ ᱦᱩᱭᱩᱜ ᱠᱟᱱ ᱛᱟᱵᱚᱱᱟ ᱢᱩᱴ ᱤᱨ ᱨᱮᱱᱟᱜ ᱠᱟᱛᱷᱟ᱾ ᱟᱪᱪᱷᱟ, ᱢᱟ ᱮᱱᱠᱷᱟᱱ ᱛᱟᱦᱞᱮ ᱛᱮᱦᱮᱧ ᱫᱚ ᱱᱤᱱᱟᱹᱜ ᱜᱮ᱾ ᱦᱮᱸ, ᱢᱟ, ᱡᱚᱦᱟᱨ᱾ ᱦᱮᱸ, ᱡᱚᱦᱟᱨ ᱜᱮ᱾